ᱥᱟᱱᱟᱢ ᱠᱚ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱟᱹᱰᱤ ᱫᱤᱱ ᱯᱚᱨᱮ ᱟᱨ ᱢᱤᱫᱴᱤᱡ ᱱᱟᱣᱟ ᱵᱷᱤᱰᱤᱭᱳ ᱛᱮ ᱟᱯᱮ ᱥᱟᱱᱟᱢ ᱠᱚ ᱥᱟᱹᱜᱩᱱ ᱫᱟᱨᱟᱢ ᱦᱩᱭᱩᱜ ᱠᱟᱱᱟ᱾ ᱟᱨ ᱱᱤᱛᱚᱝ ᱫᱚ ᱱᱟᱦᱟᱜ ᱥᱮᱛᱟᱜ ᱵᱮᱲᱟ ᱫᱚ ᱵᱟᱝ ᱠᱟᱱᱟ, ᱛᱟᱨᱟᱥᱤᱧ ᱵᱮᱲᱟ ᱠᱟᱱᱟ᱾ ᱛᱟᱨᱟᱥᱤᱧ ᱵᱮᱲᱟ᱾ ᱢᱮᱱᱫᱚ ᱚᱠᱛᱚ ᱞᱟᱹᱭ ᱞᱮᱠᱷᱟᱱ ᱱᱤᱛᱚᱝ ᱦᱩᱭᱩᱜ ᱠᱟᱱᱟ 4:30᱾ ᱟᱹᱭᱩᱵᱚᱜ ᱪᱮᱛᱟᱱ ᱨᱮ ᱢᱮᱱᱟᱜᱼᱟ, ᱦᱮᱸ ᱪᱮ? ᱪᱟᱸᱫᱚ ᱦᱟᱹᱥᱩᱨᱚᱜ ᱪᱮᱛᱟᱱ ᱨᱮ᱾ ᱦᱳᱭ, ᱟᱫᱚ ᱱᱤᱛᱚᱝ ᱜᱮ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ, ᱱᱚᱝᱠᱟ ᱪᱷᱟᱲᱵᱤᱲ ᱪᱷᱟᱲᱵᱤᱲ ᱚᱠᱛᱚ ᱠᱚ ᱵᱟᱝ ᱦᱩᱭᱩᱜ ᱠᱟᱱ ᱤᱫᱤ ᱠᱟᱛᱮᱱ ᱱᱚᱜᱼᱚᱭ ᱱᱚᱝᱠᱟ ᱡᱟᱦᱟᱸ ᱛᱤᱱ ᱨᱮᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱪᱮᱫ ᱤᱧ ᱢᱮᱱᱟ, ᱟᱯᱮ ᱠᱚᱣᱟᱜ ᱥᱟᱯᱳᱨᱴ, ᱜᱚᱲᱚ ᱥᱚᱯᱚᱦᱚᱫ ᱢᱮᱱᱟᱜ ᱤᱫᱤ ᱠᱟᱛᱮᱱ ᱟᱹᱞᱤᱧ ᱦᱚᱸ ᱵᱷᱤᱰᱤᱭᱳ ᱵᱮᱱᱟᱣ ᱞᱟᱹᱜᱤᱫ ᱞᱤᱧ ᱤᱱᱴᱟᱨᱮᱥᱴᱚᱜ ᱠᱟᱱᱟ, ᱢᱟᱱᱮ ᱵᱮᱱᱟᱣ ᱥᱟᱱᱟᱭᱮᱫ ᱞᱤᱧᱟ᱾ ᱪᱷᱟᱲᱵᱤᱲ ᱪᱷᱟᱲᱵᱤᱲ ᱨᱮᱦᱚᱸ᱾ ᱪᱷᱟᱲᱵᱤᱲ ᱪᱷᱟᱲᱵᱤᱲ ᱨᱮᱦᱚᱸ᱾ ᱟᱨ ᱱᱤᱛᱚᱝ ᱛᱟᱵᱚᱱ ᱱᱚᱝᱠᱟ ᱠᱟᱱᱟ ᱠᱟᱛᱷᱟ, ᱱᱩᱠᱤᱱ ᱢᱟᱰᱟᱢ ᱛᱟᱹᱠᱤᱱ ᱦᱚᱸ, ᱪᱮᱫ ᱤᱧ ᱢᱮᱱᱟ, ᱠᱚᱢ ᱫᱷᱟᱨᱟ ᱱᱟᱞᱦᱟ᱾ ᱯᱩᱨᱟᱹ ᱫᱚ ᱵᱟᱝᱟ᱾ ᱯᱩᱨᱟᱹ ᱫᱚ ᱵᱟᱝᱟ᱾ ᱠᱟᱹᱢᱤ ᱪᱮᱫᱚᱜ ᱞᱮᱠᱟᱱᱟᱜ ᱨᱮᱠᱤᱱ ᱡᱚᱭᱮᱱ ᱟᱠᱟᱫ ᱛᱟᱵᱚᱱᱟ᱾ ᱮᱱᱠᱷᱟᱱ ᱱᱩᱠᱤᱱ ᱠᱤᱱ ᱪᱟᱞᱟᱜ ᱠᱟᱱᱟ 8:30, ᱥᱮᱛᱟᱜ 8:30 ᱠᱷᱚᱱ᱾ ᱪᱷᱩᱴᱤᱜ ᱠᱟᱱᱟ ᱠᱤᱱ 5ᱴᱟ᱾ 5ᱴᱟ, ᱛᱟᱨᱟᱥᱤᱧ ᱵᱮᱲᱟ 5ᱴᱟ᱾ ᱟᱨ ᱤᱧ ᱢᱟ ᱱᱟᱦᱟᱜ ᱛᱟᱵᱚᱱ ᱥᱤᱯᱴ ᱰᱤᱭᱩᱴᱤ ᱦᱚᱲ ᱠᱟᱹᱱᱟᱹᱧ᱾ ᱥᱮᱛᱟᱜ ᱢᱚᱨᱱᱤᱝ ᱥᱤᱯᱴ ᱡᱚᱦᱚᱜ ᱥᱮᱛᱟᱜ 6ᱴᱟ ᱨᱤᱧ ᱪᱟᱞᱟᱜ ᱠᱟᱱᱟ᱾ 2ᱴᱟ ᱨᱮᱢ ᱦᱮᱡ ᱨᱩᱣᱟᱹᱲᱚᱜ ᱠᱟᱱᱟ᱾ 2ᱴᱟ ᱨᱤᱧ ᱨᱩᱣᱟᱹᱲ ᱠᱟᱱᱟ᱾ ᱚᱱᱠᱟᱜᱮ ᱤᱵᱷᱤᱱᱤᱝ ᱥᱤᱯᱴ ᱠᱷᱟᱱ ᱫᱚ ᱫᱤᱱ ᱵᱮᱲᱟ 2ᱴᱟ ᱨᱤᱧ ᱪᱟᱞᱟᱜ ᱠᱟᱱᱟ, ᱧᱤᱫᱟᱹ 10ᱴᱟ᱾ 10ᱴᱟ ᱨᱤᱧ ᱪᱷᱩᱴᱤᱜ ᱠᱟᱱᱟ, ᱠᱤᱱᱛᱩ ᱨᱩᱢ ᱥᱮᱴᱮᱨᱚᱜ ᱛᱮᱫᱚ 10:30ᱴᱟᱜ ᱠᱟᱱᱟ᱾ ᱟᱨ ᱱᱟᱭᱤᱴ ᱥᱤᱯᱴ ᱢᱮᱱ ᱞᱮᱠᱷᱟᱱ ᱫᱚ ᱧᱤᱫᱟᱹ ᱱᱟᱦᱟᱜ 9:30ᱴᱟ ᱨᱤᱧ ᱪᱟᱞᱟᱜ ᱠᱟᱱᱟ ᱟᱨ ᱫᱚᱥᱟᱨ ᱦᱤᱞᱳᱜ ᱥᱮᱛᱟᱜ ᱱᱟᱦᱟᱜ 6:30ᱴᱟ ᱨᱤᱧ ᱨᱩᱣᱟᱹᱲ ᱠᱟᱱᱟ᱾ ᱛᱚ ᱚᱱᱠᱟ ᱤᱫᱤ ᱠᱟᱛᱮᱱ ᱟᱹᱞᱤᱧᱟᱜ ᱴᱟᱭᱤᱢ ᱛᱟᱹᱞᱤᱧ ᱵᱟᱭ ᱢᱮᱠᱚᱯᱚᱜ ᱠᱟᱱᱟ᱾ ᱢᱟᱱᱮ ᱢᱤᱫ ᱫᱷᱟᱣ ᱛᱮ ᱵᱷᱤᱰᱤᱭᱳ ᱨᱮ ᱵᱟᱹᱞᱤᱧ ᱦᱮᱡ ᱫᱟᱲᱮᱭᱟᱜ ᱠᱟᱱᱟ᱾ ᱟᱨ ᱤᱧ ᱮᱠᱞᱟ ᱵᱷᱤᱰᱤᱭᱳᱧ ᱵᱮᱱᱟᱣᱟ, ᱚᱱᱟ ᱩᱱᱟᱹᱜ ᱵᱷᱤᱭᱩᱡᱽ ᱵᱟᱭ ᱪᱟᱞᱟᱜᱼᱟ᱾ ᱵᱮᱱᱟᱣ ᱵᱤᱰᱟᱹᱣ, ᱵᱮᱱᱟᱣ ᱵᱤᱰᱟᱹᱣ ᱢᱮᱥᱮ᱾ ᱵᱮᱱᱟᱣ ᱵᱤᱰᱟᱹᱣ ᱵᱟᱲᱟ ᱟᱠᱟᱫᱟᱹᱧ᱾ ᱦᱮᱸ, ᱵᱟᱝ ᱩᱱᱟᱹᱜ ᱵᱟᱭ ᱪᱟᱞᱟᱜ ᱠᱟᱱᱟ᱾ ᱛᱚ ᱚᱱᱟ ᱤᱫᱤ ᱠᱟᱛᱮᱫ ᱚᱱᱠᱟ ᱵᱷᱤᱰᱤᱭᱳ ᱵᱟᱭ ᱦᱤᱡᱩᱜ ᱠᱟᱱ ᱛᱟᱦᱮᱸᱫ᱾ ᱟᱨ ᱪᱮᱫ ᱤᱧ ᱞᱟᱹᱭᱟ, ᱪᱮᱫ ᱞᱮᱠᱟ ᱰᱤᱭᱩᱴᱤ ᱠᱚ ᱪᱟᱹᱞᱩ ᱟᱠᱟᱱᱟ, ᱪᱮᱫ ᱞᱮᱠᱟ? ᱟᱨ ᱪᱮᱫ ᱞᱮᱠᱟ? ᱱᱟᱣᱟ ᱱᱟᱣᱟ ᱫᱚ, ᱟᱞᱮ ᱠᱷᱚᱱᱟᱜ ᱥᱤᱱᱤᱭᱚᱨ ᱠᱚ ᱢᱮᱱᱟᱜ ᱟᱠᱟᱫ ᱠᱚᱜᱮᱭᱟ, ᱛᱚ ᱟᱞᱮ ᱪᱮᱛᱟᱱ ᱨᱮ ᱩᱱᱟᱹᱜ ᱯᱨᱮᱥᱚᱨ ᱵᱟᱭ ᱯᱟᱲᱟᱜ ᱠᱟᱱᱟ᱾ ᱛᱚ ᱩᱱᱠᱩ ᱠᱚ ᱱᱟᱦᱟᱜ ᱠᱚ, ᱩᱱᱠᱩᱣᱟᱜ ᱫᱚᱠᱚ ᱱᱟᱦᱟᱜ ᱯᱩᱨᱟᱹᱜᱼᱟ ᱢᱟᱨᱪ ᱠᱚᱛᱮ᱾ ᱛᱚ ᱤᱱᱟᱹ ᱯᱚᱨᱮ ᱪᱮᱫ ᱪᱤᱠᱟᱹᱜ ᱠᱟᱱᱟ ᱱᱟᱦᱟᱜ, ᱤᱱᱟᱹ ᱯᱚᱨᱮ ᱵᱟᱰᱟᱭᱚᱜᱼᱟ᱾ ᱟᱢ ᱪᱮᱫ ᱮᱢ ᱠᱟᱹᱢᱤ ᱠᱟᱱᱟ? ᱪᱮᱫ ᱠᱚ ᱠᱟᱹᱢᱤ ᱦᱚᱪᱚᱭᱮᱫ ᱢᱮᱭᱟ? ᱱᱤᱛᱚᱜ ᱢᱟ ᱚᱱᱠᱟ ᱪᱮᱫ ᱦᱚᱸ ᱵᱟᱠᱚ ᱠᱟᱹᱢᱤ ᱦᱚᱪᱚ ᱟᱠᱟᱫᱤᱧᱟ, ᱠᱷᱟᱹᱞᱤ ᱩᱱᱠᱩ ᱴᱷᱮᱱ ᱠᱷᱚᱱ ᱠᱚ ᱪᱮᱫ ᱦᱚᱪᱚᱧ ᱠᱟᱱᱟ, ᱢᱟᱱᱮ ᱪᱮᱫᱚᱜ ᱢᱮ᱾ ᱟᱨ ᱟᱢ ᱩᱱᱠᱩ ᱴᱷᱮᱱ ᱠᱷᱚᱱ ᱪᱮᱫ ᱮᱢ ᱪᱮᱫᱚᱜ ᱠᱟᱱᱟ? ᱦᱮᱸ? ᱪᱮᱫ ᱮᱢ ᱪᱮᱫᱚᱜ ᱠᱟᱱᱟ? ᱪᱮᱫᱚᱜ ᱠᱟᱱᱟ᱾ ᱢᱤᱫ ᱦᱚᱲ ᱪᱮᱫ ᱠᱤᱫᱤᱧᱟᱭ, ᱢᱟᱱᱮ ᱠᱩᱲᱤ ᱵᱟᱨ ᱦᱚᱲ ᱢᱮᱱᱟᱜ ᱠᱤᱱᱟ, ᱟᱨ ᱟᱞᱮ ᱤᱭᱟᱹ ᱠᱷᱚᱱ ᱢᱟ ᱱᱟᱦᱟᱜ ᱠᱩᱲᱤ ᱱᱤᱛᱚᱝ ᱫᱷᱟᱹᱵᱤᱡ ᱛᱮ ᱵᱟᱠᱚ ᱦᱮᱡ ᱟᱠᱟᱱᱟ᱾ ᱟᱫᱚ ᱥᱮᱠᱮᱱᱰ ᱥᱤᱞᱮᱠᱥᱚᱱ ᱨᱮᱜᱮ ᱱᱟᱦᱟᱜ ᱠᱚ ᱦᱤᱡᱩᱜ ᱠᱷᱟᱱ, ᱟᱨ ᱵᱟᱠᱷᱟᱱ ᱢᱟᱲᱟᱝ ᱢᱟ ᱱᱟᱦᱟᱜ ᱤᱧ ᱮᱠᱞᱟ ᱜᱤᱭᱟᱹᱧ᱾ ᱟᱫᱚ ᱢᱮᱱᱟ ᱠᱚ, ᱠᱩᱲᱤ ᱫᱚ ᱟᱨ ᱪᱮᱫ ᱮᱢ ᱪᱤᱠᱟᱹᱭᱟ ᱱᱟᱦᱟᱜ, ᱡᱟᱦᱟᱸ ᱚᱯᱷᱤᱥᱚᱨ ᱠᱚᱣᱟᱜ ᱱᱟᱦᱟᱜ ᱚᱱᱟ ᱪᱮᱫ ᱤᱧ ᱞᱟᱹᱭ ᱟᱢᱟ, ᱟᱠᱚ ᱚᱯᱷᱤᱥ ᱵᱷᱤᱛᱤᱨ ᱨᱮᱜᱮ ᱱᱟᱦᱟᱜ ᱚᱸᱰᱮ ᱪᱮᱫ ᱠᱚ ᱠᱟᱹᱢᱤ ᱦᱚᱪᱚᱧᱟ ᱠᱚ ᱱᱟᱦᱟᱜ, ᱪᱮᱫ ᱠᱚᱫᱚ ᱵᱟᱝᱟ, ᱦᱟᱱᱮ ᱪᱮᱫ ᱟᱠᱚᱣᱟᱜ ᱥᱤᱯᱴ ᱠᱚ ᱱᱟᱦᱟᱜ, ᱚᱱᱟ ᱢᱟ ᱢᱟᱥᱚ ᱠᱚ ᱢᱟᱥᱚ ᱟᱯᱰᱮᱴ ᱯᱟᱲᱟᱜᱼᱟ ᱪᱮ, ᱥᱤᱯᱴ ᱠᱚ ᱟᱯᱰᱮᱴ ᱦᱚᱪᱚᱧᱟ᱾ ᱥᱤᱯᱴ ᱟᱯᱰᱮᱴ᱾ ᱦᱮᱸ᱾ ᱚᱠᱚᱭ ᱟᱨ ᱚᱠᱟ ᱥᱤᱯᱴ ᱨᱮ ᱰᱤᱭᱩᱴᱤ ᱠᱟᱱᱟ, ᱳᱵᱷᱟᱨ ᱴᱟᱭᱤᱢ ᱮᱫᱼᱟ ᱛᱤᱱᱟᱹᱜ ᱜᱷᱚᱱᱴᱟ, ᱚᱱᱟ ᱠᱚ ᱟᱯᱰᱮᱴ᱾ ᱦᱳᱭ᱾ ᱢᱟᱱᱮ ᱴᱟᱭᱤᱢ ᱚᱯᱷᱤᱥ ᱨᱮᱱᱟᱜ ᱡᱟᱦᱟᱸ ᱠᱚ ᱢᱮᱱᱟ᱾ ᱦᱳᱭ᱾ ᱟᱨ ᱚᱱᱟ ᱤᱭᱟᱹ, ᱦᱟᱯᱮ ᱪᱮᱫ ᱞᱟᱹᱭᱟ? ᱯᱟᱨᱢᱤᱴ᱾ ᱯᱟᱨᱢᱤᱴ ᱚᱱᱟᱢ ᱤᱥᱩᱭᱟ? ᱦᱳᱭ, ᱚᱱᱟ ᱢᱟ ᱰᱮᱞᱤ ᱤᱥᱩ ᱯᱟᱲᱟᱜᱼᱟ ᱪᱮ? ᱦᱳᱭ, ᱦᱳᱭ, ᱯᱟᱨᱢᱤᱴ ᱮᱱ ᱤᱱᱟᱹ᱾ ᱟᱢᱮᱢ ᱤᱥᱩᱭᱟ ᱪᱮ ᱟᱢ ᱨᱤᱱᱤᱭᱩᱣᱟᱞ ᱮᱫᱼᱟᱢ? ᱦᱮᱸ? ᱢᱟᱱᱮ ᱦᱚᱞᱟ, ᱪᱮᱫ ᱮᱢ ᱪᱤᱠᱟᱹᱭᱟ? ᱦᱮᱸ, ᱦᱚᱞᱟ ᱜᱤᱧ ᱧᱮᱞ ᱞᱮᱫ ᱛᱟᱦᱮᱱ, ᱚᱱᱟ ᱡᱟᱦᱟᱸᱭ ᱠᱩᱲᱤ ᱛᱟᱦᱮᱱ ᱤᱱᱟᱹ ᱛᱮ ᱟᱡ ᱛᱚ ᱢᱤᱛᱟᱹᱧ ᱠᱟᱱᱟᱭ, "ᱱᱚᱝᱠᱟ ᱱᱚᱝᱠᱟ ᱱᱚᱣᱟ ᱫᱚ ᱱᱟᱦᱟᱜ ᱠᱚ ᱱᱚᱝᱠᱟᱭᱟ", ᱟᱫᱚ ᱤᱱᱟᱹᱧ ᱧᱮᱞ ᱟᱠᱟᱫᱤᱭᱟᱹᱧ᱾ ᱤᱧ ᱢᱟᱱᱮ ᱵᱤᱰᱟᱹᱣ ᱦᱚᱪᱚᱧ ᱠᱟᱱ ᱛᱟᱦᱮᱱ, ᱪᱮᱫ ᱞᱮᱠᱟ ᱞᱟᱹᱭ ᱤᱫᱤᱭᱟᱹᱧ ᱠᱟᱱᱟ ᱟᱨ ᱤᱧ ᱵᱮᱥ ᱞᱮᱠᱟ ᱪᱮᱫᱚᱜ ᱢᱮ᱾ ᱟᱨ ᱱᱩᱭ ᱢᱮᱰᱟᱢ ᱫᱚ ᱱᱟᱦᱟᱜ ᱛᱟᱵᱚᱱ ᱱᱟᱞᱦᱟ ᱢᱟᱱᱮ ᱪᱮᱫ, ᱜᱨᱟᱡᱩᱭᱮᱴ ᱟᱯᱨᱮᱱᱴᱤᱥ ᱮ ᱡᱚᱭᱮᱱ ᱟᱠᱟᱫᱼᱟ᱾ ᱦᱳᱭ, 13 ᱛᱟᱹᱨᱤᱠᱷ ᱨᱮ ᱡᱚᱭᱮᱱ ᱟᱠᱟᱫᱼᱟ᱾ ᱵᱟᱹᱞᱤᱧ ᱞᱟᱹᱭᱟ, ᱵᱟᱹᱞᱤᱧ ᱞᱟᱹᱭᱟ ᱞᱤᱧ ᱢᱮᱱᱮᱫᱼᱟ᱾ ᱟᱫᱚᱞᱤᱧ ᱩᱭᱦᱟᱹᱨ ᱵᱟᱲᱟ ᱠᱮᱜᱼᱟ, ᱵᱟᱝᱟ, ᱠᱟᱹᱡ ᱟᱞᱟᱝ ᱨᱮᱱ ᱥᱟᱵᱥᱠᱨᱟᱭᱵᱟᱨ ᱠᱚ ᱱᱟᱥᱮᱱᱟᱜ ᱞᱟᱝ ᱤᱱᱴᱤᱢᱮᱴ ᱧᱚᱜ ᱠᱚᱣᱟ, ᱞᱟᱹᱭ ᱧᱚᱜ ᱟᱠᱚᱣᱟ ᱞᱟᱝ᱾ ᱟᱫᱚ ᱱᱟᱦᱟᱜ ᱚᱱᱟ ᱜᱨᱟᱡᱩᱭᱮᱴ ᱟᱯᱨᱮᱱᱴᱤᱥ ᱨᱮ ᱱᱚᱰᱮ ᱜᱮ ᱱᱟᱦᱟᱜ ᱡᱚᱭᱮᱱ ᱟᱠᱟᱫᱼᱟ, Indian Oil Corporation Limited, Paradip marketing division ᱨᱮ᱾ ᱟᱨ ᱟᱹᱞᱤᱧ ᱢᱟ ᱱᱟᱦᱟᱜ ᱯᱮ ᱵᱟᱰᱟᱭ ᱜᱮᱭᱟ, ᱦᱳᱭ, ᱤᱧ ᱢᱟ ᱱᱟᱦᱟᱜ Indian Oil Corporation Limited, Paradip Refinery, ᱚᱱᱟ ᱨᱮ ᱢᱤᱱᱟᱹᱧᱟ᱾ ᱴᱳᱴᱟᱞ ᱤᱱᱰᱤᱭᱟᱱ ᱚᱭᱮᱞ ᱠᱚᱨᱯᱳᱨᱮᱥᱚᱱ ᱞᱤᱢᱤᱴᱮᱰ ᱨᱮᱱᱟᱜ ᱯᱮᱭᱟ ᱰᱤᱵᱷᱤᱡᱚᱱ ᱢᱮᱱᱟᱜᱼᱟ᱾ ᱢᱤᱫᱴᱤᱡ ᱦᱩᱭᱩᱜ ᱠᱟᱱᱟ ᱨᱤᱯᱷᱟᱭᱱᱟᱨᱤ ᱰᱤᱵᱷᱤᱡᱚᱱ, ᱟᱨ ᱢᱤᱫᱴᱤᱡ ᱦᱩᱭᱩᱜ ᱠᱟᱱᱟ ᱯᱟᱭᱤᱯ ᱞᱟᱭᱤᱱ ᱰᱤᱵᱷᱤᱡᱚᱱ, ᱟᱨ ᱢᱤᱫᱴᱤᱡ ᱦᱩᱭᱩᱜ ᱠᱟᱱᱟ ᱢᱟᱨᱠᱮᱴᱤᱝ ᱰᱤᱵᱷᱤᱡᱚᱱ᱾ ᱟᱫᱚ ᱱᱟᱦᱟᱜ ᱱᱩᱠᱤᱱ ᱢᱮᱰᱟᱢ ᱛᱟᱹᱠᱤᱱ ᱫᱚ ᱢᱟᱨᱠᱮᱴᱤᱝ ᱰᱤᱵᱷᱤᱡᱚᱱ ᱨᱮ ᱢᱮᱱᱟᱜ ᱠᱤᱱᱟ᱾ ᱡᱟᱦᱟᱸ ᱱᱟᱦᱟᱜ ᱟᱞᱮ ᱵᱟᱨᱦᱮ ᱫᱤᱥᱚᱢ ᱠᱷᱚᱱ ᱡᱟᱦᱟᱸ ᱠᱨᱩᱰ ᱚᱭᱮᱞ ᱦᱤᱡᱩᱜ ᱠᱟᱱᱟ, ᱚᱥᱳᱫᱷᱤᱛᱚ ᱛᱳᱭᱞᱚ ᱡᱟᱦᱟᱸ ᱠᱚ ᱢᱮᱛᱟᱜ ᱠᱟᱱᱟ, ᱢᱟᱱᱮ ᱵᱤᱱᱟᱹ ᱤᱭᱟᱹ ᱠᱨᱩᱰ ᱚᱭᱮᱞ, ᱚᱱᱟᱞᱮ ᱨᱤᱯᱷᱟᱭᱤᱱᱮᱜᱼᱟ ᱟᱨ ᱯᱟᱭᱤᱯ ᱞᱟᱭᱤᱱ ᱵᱟᱞᱟ, ᱯᱟᱭᱤᱯ ᱞᱟᱭᱤᱱ ᱛᱮ ᱱᱩᱠᱩ ᱢᱟᱨᱠᱮᱴᱤᱝ ᱰᱤᱵᱷᱤᱡᱚᱱ ᱨᱮᱠᱚ ᱵᱷᱮᱡᱟᱭᱮᱜᱼᱟ᱾ ᱟᱫᱚ ᱱᱟᱦᱟᱜ ᱱᱩᱠᱩ ᱚᱱᱟ ᱠᱚ ᱤᱭᱟᱹᱭᱮᱜᱼᱟ᱾ ᱚᱱᱟ ᱦᱚᱸ ᱩᱱᱟᱹᱜ ᱜᱟᱱ ᱤᱭᱟᱹ ᱫᱚ ᱪᱮ, ᱢᱟᱱᱮ ᱪᱮᱫ ᱤᱧ ᱞᱟᱹᱭᱟᱢᱟ, ᱢᱤᱫ ᱫᱤᱱ ᱵᱤᱰᱟᱹᱣ ᱞᱮᱫ ᱛᱟᱦᱮᱱ, ᱠᱚᱱᱴᱨᱳᱞ ᱨᱩᱢᱤᱧ ᱪᱟᱞᱟᱣ ᱞᱮᱱᱟᱹᱧ, ᱛᱟᱨᱯᱚᱨᱮ ᱚᱸᱰᱮ ᱠᱷᱚᱱᱟᱜ, ᱢᱟᱱᱮ ᱪᱮᱫ ᱞᱮᱠᱟᱧ ᱞᱟᱹᱭᱟᱢᱟ, ᱚᱸᱰᱮ ᱢᱟ ᱤᱱᱟᱹᱜ ᱜᱟᱱ ᱥᱩᱱᱩᱢ ᱠᱚ ᱤᱫᱤᱭᱟ᱾ ᱟᱨ ᱛᱟᱨᱯᱚᱨᱮ ᱤᱱᱟᱹ ᱠᱚ ᱯᱷᱟᱥᱴ ᱦᱤᱞᱳᱜ, ᱤᱱᱟᱹ ᱦᱤᱞᱳᱜ ᱠᱚ ᱚᱞ ᱵᱟᱲᱟ ᱦᱚᱪᱚ ᱠᱤᱫᱤᱧᱟ ᱡᱮ ᱚᱠᱟ ᱜᱟᱹᱰᱤ ᱚᱠᱟ ᱠᱷᱚᱱ ᱦᱮᱡ ᱟᱠᱟᱱᱟ, ᱚᱠᱚᱭ ᱰᱨᱟᱭᱵᱷᱟᱨ ᱛᱟᱦᱮᱸ ᱠᱟᱱᱟᱭ, ᱜᱟᱹᱰᱤ ᱱᱚᱢᱵᱚᱨ ᱛᱤᱱᱟᱹᱜ ᱛᱟᱦᱮᱸ ᱠᱟᱱᱟ᱾ ᱚᱱᱟ ᱢᱟ ᱜᱮᱴ ᱨᱮ ᱟᱠᱚ ᱠᱚ ᱚᱱᱟ ᱥᱠᱮᱱ ᱟᱠᱚ ᱯᱟᱞᱮᱱ, ᱦᱮᱸ ᱪᱮ? ᱯᱩᱨᱟᱹ ᱯᱨᱤᱱᱴ ᱴᱷᱤᱠ ᱠᱟᱛᱮᱫ ᱪᱟᱞᱟᱜᱼᱟ, ᱤᱫᱤ ᱦᱚᱴᱚ ᱠᱟᱜ ᱠᱚ ᱚᱯᱷᱤᱥ ᱛᱮ᱾ ᱛᱟᱨᱯᱚᱨᱮ ᱤᱱᱟᱹ ᱠᱚᱢ ᱚᱞ ᱵᱟᱲᱟᱭᱟ, ᱤᱱᱟᱹ ᱠᱚᱜᱮ ᱠᱟᱹᱢᱤ᱾ ᱟᱨ ᱜᱚᱜ ᱫᱤᱯᱤᱞ ᱤᱭᱟᱹ ᱠᱚᱫᱚ ᱵᱟᱝᱟ᱾ ᱟᱞᱮ ᱟᱯᱨᱮᱱᱴᱤᱥ ᱡᱚᱦᱚᱜ ᱠᱤᱪᱷᱤ ᱜᱟᱱ ᱠᱚᱲᱟ ᱛᱟᱞᱮ ᱠᱚᱭᱞᱟ ᱡᱟᱦᱟᱸ ᱨᱮ ᱞᱳᱰᱤᱝᱚᱜ ᱠᱟᱱᱟ, ᱚᱸᱰᱮ ᱠᱚ ᱵᱷᱮᱡᱟ ᱞᱮᱫ ᱠᱚ ᱛᱟᱦᱮᱸᱫ᱾ ᱢᱮᱛᱟᱣ ᱠᱟᱱᱟ ᱠᱚ, ᱟᱢ ᱡᱟᱦᱟᱸ ᱞᱮᱠᱟᱢ ᱞᱟᱹᱭ ᱠᱮᱜᱼᱟ, ᱚᱞᱟ ᱠᱚ, ᱜᱟᱹᱰᱤ ᱱᱚᱢᱵᱚᱨ ᱠᱚ, ᱛᱤᱱᱟᱹᱜ ᱞᱳᱰᱤᱝᱚᱜ ᱠᱟᱱᱟ᱾ ᱦᱳᱭ, ᱚᱠᱟ ᱜᱟᱹᱰᱤ ᱨᱮ ᱛᱤᱱᱟᱹᱜ ᱪᱟᱞᱟᱜ ᱠᱟᱱᱟ᱾ ᱚᱸᱰᱮ ᱪᱮᱫ ᱠᱚ ᱪᱮᱠᱟᱭ ᱛᱟᱦᱮᱸᱫ? ᱚᱸᱰᱮ ᱢᱤᱫᱴᱤᱡ CISF ᱮ ᱛᱟᱦᱮᱱᱟ᱾ ᱟᱨ ᱩᱱᱠᱩ ᱛᱟᱞᱮ ᱠᱚ ᱛᱟᱦᱮᱱᱟ ᱯᱮ ᱯᱩᱱ ᱦᱚᱲ᱾ ᱚᱸᱰᱮ ᱠᱚ, ᱚᱱᱟ ᱮᱨᱤᱭᱟ ᱨᱮ ᱠᱟᱹᱢᱤ ᱠᱚ ᱮᱢᱟᱫ ᱠᱚ ᱛᱟᱦᱮᱸᱫ᱾ ᱩᱱᱠᱩ ᱫᱚ ᱪᱮᱫ ᱠᱚ ᱪᱮᱠᱟᱭᱟ? ᱚᱸᱰᱮ ᱢᱟ ᱜᱟᱹᱰᱤ ᱞᱟᱭᱤᱱ ᱠᱚᱜᱼᱟ, ᱴᱨᱟᱠ᱾ ᱩᱱᱟᱹᱜ ᱜᱟᱱ᱾ ᱩᱱᱟᱹᱜ ᱜᱟᱱ ᱞᱟᱭᱤᱱ ᱠᱚᱜᱼᱟ᱾ ᱟᱨ ᱵᱷᱤᱛᱤᱨ ᱨᱮᱦᱚᱸ ᱩᱱᱟᱹᱜ ᱜᱟᱱ ᱜᱮᱴ ᱛᱟᱦᱮᱸ ᱠᱚᱜᱼᱟ, ᱢᱟᱱᱮ ᱦᱟᱱᱟ ᱜᱮᱴ ᱜᱟᱹᱰᱤ ᱞᱟᱭᱤᱱ ᱠᱚᱜᱼᱟ, ᱮᱱᱠᱷᱟᱱ ᱩᱱᱠᱩ ᱫᱚ ᱪᱮᱫ ᱠᱚ ᱪᱮᱠᱟᱭᱟ? ᱩᱱᱠᱩ ᱰᱨᱟᱭᱵᱷᱟᱨ ᱢᱟᱠᱚ ᱦᱚᱨᱚᱵᱚᱨᱚᱜᱼᱟ᱾ ᱚᱱᱟ ᱵᱷᱤᱛᱨᱤ ᱨᱮ ᱵᱚᱞᱚ ᱴᱷᱤᱠ ᱠᱚᱜᱼᱟᱭ, ᱚᱸᱰᱮ ᱫᱚ ᱡᱚᱢ ᱦᱚᱸ ᱵᱟᱭ ᱧᱟᱢᱟ, ᱫᱟᱜ, ᱧᱩ ᱫᱟᱜ ᱦᱚᱸ ᱵᱟᱭ ᱧᱟᱢᱟ᱾ ᱮᱱᱠᱷᱟᱱ ᱠᱚ ᱦᱚᱭᱨᱟᱱᱚᱜᱼᱟ ᱠᱚ ᱰᱨᱟᱭᱵᱷᱟᱨ᱾ ᱥᱤᱨᱤᱭᱟᱞ ᱟᱹᱣᱨᱤ ᱥᱮᱴᱮᱨᱚᱜ ᱵᱷᱳᱨ ᱢᱟ᱾ ᱮᱱᱠᱷᱟᱱ ᱩᱱᱠᱩ ᱠᱚ ᱦᱚᱨᱚᱵᱚᱨᱚᱜᱼᱟ, ᱟᱫᱚ ᱠᱚ ᱢᱮᱛᱟ ᱠᱚᱣᱟ, "ᱥᱟᱨ, ᱟᱞᱮᱭᱟᱜ ᱞᱚᱜᱚᱱ ᱠᱟᱜ ᱯᱮ, ᱯᱩᱭᱥᱟᱹ ᱱᱮ, ᱯᱩᱭᱥᱟᱹ ᱱᱮ᱾" ᱮᱱᱠᱷᱟᱱ ᱩᱱᱠᱩ ᱫᱚ ᱯᱩᱭᱥᱟᱹ ᱠᱚ ᱤᱫᱤᱭᱟ᱾ ᱩᱱᱠᱩ ᱫᱚ 100 ᱴᱟᱠᱟᱭ ᱮᱢᱟᱢ ᱨᱮᱦᱚᱸ ᱛᱚ ᱟᱹᱰᱤ ᱜᱟᱱ ᱜᱟᱹᱰᱤ ᱛᱟᱦᱮᱱᱟ᱾ ᱮᱱᱠᱷᱟᱱ CISF ᱠᱤᱪᱷᱤ ᱠᱚ ᱮᱢᱟᱭᱟ ᱟᱨ ᱟᱠᱚ ᱠᱤᱪᱷᱤ ᱠᱚ ᱤᱫᱤᱭᱟ, ᱚᱱᱮ ᱚᱱᱠᱟ᱾ ᱟᱨ ᱠᱚᱭᱞᱟ ᱚᱸᱰᱮ ᱢᱟ ᱱᱟᱦᱟᱜ ᱳᱡᱚᱱ ᱠᱟᱛᱮ ᱢᱟ ᱵᱟᱭ ᱞᱳᱰᱤᱝᱟ᱾ ᱢᱟᱲᱟᱝ ᱠᱷᱟᱹᱞᱤ ᱜᱟᱹᱰᱤ ᱳᱡᱚᱱᱚᱜᱼᱟ᱾ ᱠᱷᱟᱹᱞᱤ ᱜᱟᱹᱰᱤ ᱢᱟᱱᱮ ᱞᱟᱜᱟ ᱤᱫᱤ ᱡᱚᱦᱚᱜ, ᱠᱷᱟᱹᱲ ᱡᱚᱦᱚᱜ ᱳᱡᱚᱱ ᱢᱟᱲᱟᱝᱟᱭ, ᱛᱤᱱᱟᱹᱜ ᱦᱩᱭᱩᱜ ᱠᱟᱱᱟ᱾ ᱟᱨ ᱚᱸᱰᱮ ᱱᱟᱦᱟᱜ ᱡᱟᱦᱟᱸ ᱟᱞᱮ ᱨᱮᱱ ᱠᱚᱲᱟ ᱠᱚ ᱛᱟᱦᱮᱸ ᱠᱟᱱᱟ, ᱚᱸᱰᱮ ᱠᱚ ᱰᱤᱭᱩᱴᱤ ᱠᱟᱱ ᱛᱟᱦᱮᱸᱫ, ᱚᱱᱟ ᱠᱚ ᱴᱟᱭᱤᱯ ᱟᱠᱚ, ᱱᱚᱣᱟ ᱱᱚᱢᱵᱚᱨ ᱜᱟᱹᱰᱤ ᱨᱮ ᱠᱷᱟᱹᱞᱤ ᱜᱟᱹᱰᱤ ᱱᱤᱱᱟᱹᱜ ᱳᱡᱚᱱ ᱛᱟᱭ ᱦᱩᱭᱮᱱᱟ᱾ ᱚᱸᱰᱮ ᱱᱟᱦᱟᱜ ᱟᱡᱟᱜ ᱨᱤᱥᱤᱯᱴ ᱛᱟᱭ ᱛᱟᱦᱮᱱᱟ, ᱛᱤᱱᱟᱹᱜ ᱞᱳᱰᱤᱝ ᱮ ᱧᱟᱢ ᱟᱠᱟᱫᱼᱟ᱾ ᱛᱚ ᱪᱟᱞᱟᱣ ᱠᱟᱛᱮᱱ ᱚᱱᱟ JCB ᱛᱮ ᱞᱳᱰᱟᱭ ᱚᱸᱰᱮ ᱢᱟ᱾ ᱞᱳᱰᱟᱭ᱾ ᱡᱩᱫᱤ ᱡᱟᱦᱟᱸ ᱛᱤᱱᱟᱹᱜ ᱱᱟᱦᱟᱜ ᱟᱡᱟᱜ ᱛᱟᱭ ᱢᱮᱱᱟᱜᱼᱟ ᱞᱳᱰᱤᱝ ᱨᱮᱱᱟᱝ, ᱚᱱᱟ ᱠᱷᱚᱱ ᱰᱷᱮᱨ ᱡᱩᱫᱤ ᱞᱳᱰᱤᱝ ᱟᱠᱟᱫᱼᱟᱭ, ᱟᱨᱦᱚᱸ ᱠᱚ ᱳᱡᱚᱱ ᱦᱚᱪᱚᱭᱮᱭᱟ ᱠᱚ᱾ ᱟᱨᱦᱚᱸ ᱞᱳᱰᱤᱝ ᱦᱩᱭ ᱠᱟᱛᱮ ᱟᱨᱦᱚᱸ ᱫᱚᱦᱲᱟ ᱳᱡᱚᱱᱚᱜᱼᱟ? ᱟᱨᱦᱚᱸ ᱫᱚᱦᱲᱟᱭ ᱳᱡᱚᱱᱟ᱾ ᱦᱮᱸ᱾ ᱟᱡᱟᱜ ᱛᱤᱱᱟᱹᱜ ᱱᱟᱦᱟᱜ ᱳᱡᱚᱱ, ᱞᱳᱰᱤᱝ ᱨᱮᱱᱟᱝ ᱯᱟᱨᱢᱤᱴ ᱮ ᱧᱟᱢ ᱟᱠᱟᱫᱼᱟ, ᱤᱱᱟᱹᱜ᱾ 10 ᱪᱚᱠᱤᱭᱟ ᱠᱷᱟᱱ ᱫᱚ 10 ᱴᱚᱱᱮ ᱵᱷᱟᱹᱨᱤᱭᱟ, 12 ᱪᱚᱠᱤᱭᱟ ᱠᱷᱟᱱ ᱫᱚ 12 ᱴᱚᱱᱮ ᱠᱚᱭᱞᱟᱭ ᱵᱷᱟᱹᱨᱤᱭᱟ᱾ ᱚᱱᱠᱟ ᱪᱟᱠᱟ ᱦᱤᱥᱟᱹᱵ ᱢᱮᱱᱟᱜᱼᱟ᱾ ᱟᱫᱚ ᱡᱩᱫᱤ ᱰᱷᱮᱨ, 10 ᱪᱚᱠᱤᱭᱟ ᱨᱮ ᱡᱩᱫᱤ 10 ᱴᱚᱱ ᱠᱷᱚᱱ 5 ᱠᱤᱞᱳ ᱦᱚᱸ ᱡᱩᱫᱤ ᱰᱷᱮᱨᱚᱜᱼᱟ, ᱮᱱᱠᱷᱟᱱ ᱠᱚ ᱢᱮᱛᱟᱭᱟ, "ᱫᱩ ᱟᱬᱜᱚ ᱦᱚᱴᱚ ᱠᱟᱜ ᱢᱮ᱾" ᱮᱱᱠᱷᱟᱱ ᱟᱬᱜᱚ ᱟᱬᱜᱚ ᱛᱮ 1 ᱠᱩᱭᱤᱱᱴᱮᱞ ᱦᱚᱸ ᱛᱟᱭᱚᱢ ᱫᱚ ᱤᱭᱟᱹ ᱜᱚᱫᱚᱜᱼᱟ, ᱠᱚᱢ ᱜᱚᱫᱚᱜᱼᱟ᱾ ᱟᱨᱦᱚᱸ ᱞᱟᱜᱟ ᱟᱹᱜᱩᱭᱟ, ᱳᱡᱚᱱᱟᱭ, 1 ᱠᱩᱭᱤᱱᱴᱮᱞ ᱠᱚᱢ ᱟᱠᱟᱱᱟ᱾ ᱠᱩᱞᱤᱭᱮᱭᱟ ᱠᱚ, "ᱟᱢ ᱟᱨᱮᱢ ᱵᱷᱟᱹᱨᱤᱭᱟ ᱪᱮ ᱤᱫᱤᱭᱟᱢ ᱱᱚᱝᱠᱟ ᱜᱮ?" ᱟᱨ ᱛᱤᱱᱟᱹᱜ ᱦᱚᱞᱚ ᱠᱚᱪᱚᱜᱼᱟ? ᱟᱨ ᱦᱚᱞᱚ ᱠᱚᱪᱚᱜᱼᱟᱭ ᱩᱱᱤ, "ᱵᱟᱝ ᱟᱭ, ᱱᱚᱝᱠᱟ ᱜᱤᱧ ᱩᱴᱷᱟᱹᱣᱟ" ᱢᱮᱛᱟ ᱠᱚᱣᱟ᱾ ᱛᱚ ᱚᱱᱮ ᱚᱱᱠᱟ ᱛᱟᱠᱚ ᱩᱯᱨᱤ ᱚᱱᱮ ᱟᱹᱰᱤ ᱡᱳᱨ ᱯᱩᱭᱥᱟᱹ ᱛᱟᱦᱮᱸᱫ ᱮᱠᱥᱴᱨᱟ ᱠᱚ ᱤᱱᱠᱚᱢᱮᱫ ᱛᱟᱦᱮᱸᱫ᱾ ᱟᱫᱚ ᱟᱯᱮ ᱴᱷᱮᱱ ᱫᱚ ᱵᱟᱭ ᱜᱟᱱᱚᱜᱼᱟ, ᱚᱸᱰᱮ ᱥᱴᱟᱯ ᱠᱚ ᱧᱮᱞᱮᱫᱼᱟ ᱚᱸᱰᱮ ᱫᱚ᱾ ᱚᱸᱰᱮ ᱟᱠᱚ ᱠᱚ ᱧᱮᱞᱮᱫᱼᱟ ᱠᱚ, ᱛᱟᱦᱞᱮ ᱚᱸᱰᱮ ᱫᱚ ᱥᱴᱟᱯ ᱫᱚ ᱵᱟᱠᱚ ᱧᱮᱞᱮᱫ ᱛᱟᱦᱮᱸᱫ, ᱩᱱᱠᱩ ᱟᱯᱨᱮᱱᱴᱤᱥ ᱵᱟᱞᱟ ᱠᱚ ᱧᱮᱞᱮᱫ ᱛᱟᱦᱮᱸᱫ᱾ ᱛᱚ ᱱᱚᱜᱼᱚ ᱱᱚᱝᱠᱟ ᱛᱟᱵᱚᱱ᱾ ᱥᱴᱟᱯ ᱜᱮ ᱪᱟᱞᱟᱣ ᱠᱟᱛᱮ ᱟᱠᱚ ᱠᱚ ᱧᱮᱞ ᱛᱮ ᱟᱠᱚ ᱠᱚ ᱟᱹᱜᱩ, ᱚᱱᱮ ᱤᱭᱟᱹ ᱠᱚ ᱟᱹᱜᱩ ᱛᱚᱨᱟᱭᱟᱠᱚ, ᱛᱤᱱᱟᱹᱜ ᱪᱮᱫ ᱪᱮᱫ ᱚᱠᱟ ᱜᱟᱹᱰᱤ ᱛᱤᱱᱟᱹᱜ ᱪᱟᱞᱟᱣ ᱠᱟᱱᱟ᱾ ᱚᱸᱰᱮ ᱫᱚ ᱚᱱᱠᱟ ᱫᱚ ᱵᱟᱝᱟ, ᱟᱠᱚ ᱠᱚ ᱧᱮᱞᱮᱫ ᱛᱟᱦᱮᱸᱫ᱾ ᱟᱨ ᱱᱮᱛᱟᱨ ᱚᱠᱟ ᱞᱮᱠᱟ ᱚᱱᱟ ᱮᱨᱤᱭᱟ ᱨᱮ ᱰᱤᱭᱩᱴᱤ ᱪᱟᱹᱞᱩ ᱟᱠᱟᱱᱟ ᱛᱟᱢ, ᱩᱱᱠᱩ ᱫᱚ ᱮᱴᱟᱜ ᱥᱮᱫ ᱠᱟᱹᱢᱤ ᱠᱚ ᱮᱢᱟᱫ ᱠᱚᱣᱟ᱾ ᱡᱚᱛᱚ ᱫᱤᱱ ᱫᱚ ᱚᱸᱰᱮ ᱫᱚ ᱵᱟᱭ ᱫᱚᱦᱚ ᱢᱮ ᱫᱚ᱾ ᱵᱚᱫᱚᱞ ᱵᱚᱫᱚᱞ᱾ ᱛᱚ ᱱᱚᱜᱼᱚ ᱱᱚᱝᱠᱟ ᱛᱟᱵᱚᱱ ᱢᱮᱰᱟᱢ ᱱᱟᱦᱟᱜ ᱢᱟᱨᱠᱮᱴᱤᱝ ᱰᱤᱵᱷᱤᱡᱚᱱ ᱨᱮ, ᱟᱰᱢᱤᱱ ᱵᱤᱞᱰᱤᱝ ᱨᱮ ᱚᱸᱰᱮ ᱛᱟᱭ ᱚᱯᱷᱤᱥ, ᱜᱨᱟᱡᱩᱭᱮᱴ ᱟᱯᱨᱮᱱᱴᱤᱥ ᱨᱮ ᱡᱚᱭᱮᱱ ᱟᱠᱟᱫ ᱛᱟᱵᱚᱱᱟᱭ᱾ ᱟᱨ ᱱᱤᱭᱟᱹ ᱤᱭᱟᱹ ᱠᱟᱛᱮ ᱡᱟᱦᱳ, ᱟᱢᱟᱜ ᱵᱷᱟᱜᱽᱭᱚ ᱵᱮᱥᱟ, ᱟᱞᱮᱭᱟᱜ ᱠᱳᱢᱯᱟᱱᱤ ᱨᱮ ᱟᱢ ᱢᱤᱫᱴᱤᱡ ᱟᱯᱨᱮᱱᱴᱤᱥ ᱞᱮᱠᱟᱛᱮ ᱦᱚᱸᱢ ᱡᱚᱭᱮᱱ ᱫᱟᱲᱮᱭᱟᱫᱟ, ᱚᱱᱟᱜᱮ ᱟᱢᱟᱜ ᱵᱷᱟᱜᱽᱭᱚ ᱛᱟᱢ ᱟᱹᱰᱤ ᱵᱮᱥᱟ᱾ ᱦᱮᱸ? ᱟᱢᱤᱧ ᱧᱟᱢ ᱟᱠᱟᱫ ᱢᱮ ᱫᱚ ᱚᱱᱟᱛᱮ᱾ ᱟᱢ ᱫᱚ ᱵᱟᱹᱧ ᱧᱟᱢ ᱞᱮᱫ ᱢᱮ ᱠᱷᱟᱱ ᱟᱨ ᱚᱠᱟᱨᱮ ᱦᱮᱱᱟᱝ ᱵᱟᱹᱧ ᱡᱚᱭᱮᱱ ᱫᱟᱲᱮᱭᱟᱜ ᱛᱟᱦᱮᱱᱟ᱾ ᱟᱨ ᱵᱮᱥ ᱞᱮᱠᱟ ᱠᱟᱹᱢᱤ ᱪᱮᱫᱚᱜ ᱢᱮ ᱟᱨ ᱴᱟᱭᱤᱢ ᱨᱮ ᱪᱟᱞᱟᱜ ᱢᱮ᱾ ᱟᱨ ᱮᱴᱮᱱᱰᱮᱱᱥ ᱛᱟᱯᱮ ᱚᱠᱟ ᱞᱮᱠᱟ ᱠᱚ ᱯᱚᱠᱟᱭᱮᱫᱼᱟ? ᱯᱷᱤᱝᱜᱟᱨ ᱯᱨᱤᱱᱴ ᱪᱮ ᱪᱮᱫ ᱞᱮᱠᱟ? ᱵᱟᱝᱟ, ᱜᱮᱴ ᱨᱮᱢᱟ ᱛᱟᱦᱮᱱᱚᱜ, ᱢᱟᱲᱟᱝ ᱢᱟ ᱯᱟᱥ ᱵᱟᱠᱚ ᱠᱚᱨᱟᱣᱮᱫ ᱞᱮ ᱛᱟᱦᱮᱱᱚᱜ, ᱛᱚ ᱱᱚᱝᱠᱟ ᱜᱮᱞᱮ ᱵᱚᱞᱚᱱ ᱠᱟᱱ ᱛᱟᱦᱮᱱ᱾ ᱤᱱᱟᱹ ᱯᱚᱨᱮ ᱚᱱᱟ ᱠᱟᱹᱢᱤ ᱪᱚᱲᱟᱜ ᱞᱮᱠᱟ ᱱᱟᱦᱟᱜ ᱯᱟᱥ ᱠᱚ ᱠᱚᱨᱟᱣ ᱟᱠᱟᱫ ᱞᱮᱭᱟ, ᱟᱨ ᱤᱱᱟᱹ ᱠᱟᱛᱮᱱ ᱜᱮ ᱜᱮᱴ ᱨᱮᱢᱟ ᱞᱮ ᱵᱚᱞᱚᱱ ᱠᱟᱱᱟ, ᱟᱨ ᱦᱟᱸᱰᱮ ᱚᱯᱷᱤᱥ ᱨᱮᱢᱟ ᱥᱤᱜᱽᱱᱮᱪᱟᱨ ᱯᱟᱲᱟᱜ ᱠᱟᱱᱟ ᱟᱴᱮᱱᱰᱮᱱᱥ ᱨᱮ᱾ ᱯᱷᱟᱥᱴ ᱪᱟᱞᱟᱜ ᱟᱢ, ᱤᱱᱟᱹ ᱢᱟᱲᱟᱝ ᱥᱤᱜᱽᱱᱮᱪᱟᱨᱟᱢ, ᱛᱟᱨᱯᱚᱨᱮ ᱵᱟᱫ ᱵᱟᱹᱠᱤ ᱡᱟᱦᱟᱱᱟᱜ ᱠᱟᱹᱢᱤ ᱚᱠᱚᱭ ᱚᱠᱟᱨᱮ ᱠᱟᱹᱢᱤ ᱠᱚ ᱮᱢ ᱟᱠᱟᱫ ᱢᱮᱭᱟ, ᱮᱱᱮ ᱤᱱᱟᱹᱢ ᱠᱟᱹᱢᱤᱭᱟ ᱟᱨ ᱪᱮᱫ, ᱤᱱᱟᱹᱜ ᱜᱮ᱾ ᱟᱨ ᱱᱟᱦᱟᱜ ᱱᱤᱛᱚᱝ ᱤᱧ ᱫᱟᱭᱤᱛᱛᱚ ᱱᱟᱦᱟᱜ ᱠᱚ ᱮᱢ ᱟᱠᱟᱫᱤᱧᱟ, ᱟᱴᱮᱱᱰᱮᱱᱥ ᱫᱚ ᱟᱢ ᱧᱮᱞᱟᱢ ᱢᱤᱛᱟᱹᱧ ᱠᱟᱱᱟ ᱠᱚ᱾ ᱤᱱᱟᱹ ᱞᱚᱧᱪ ᱯᱚᱨᱮ ᱱᱟᱦᱟᱜ, ᱤᱱᱟᱹ ᱢᱟᱲᱟᱝ ᱨᱮ, ᱤᱱᱟᱹ ᱯᱚᱨᱮ ᱫᱚ ᱵᱟᱝ, ᱤᱱᱟᱹ ᱢᱟᱲᱟᱝ ᱨᱮ ᱱᱟᱦᱟᱜ ᱛᱮ ᱩᱱ ᱡᱚᱦᱚᱜ ᱧᱮᱞ ᱠᱚᱢ ᱚᱠᱚᱭ ᱠᱚ ᱦᱮᱡ ᱟᱠᱟᱱᱟ ᱠᱚ ᱵᱟᱠᱚ ᱦᱮᱡ ᱟᱠᱟᱱᱟ᱾ ᱛᱟᱨᱯᱚᱨᱮ ᱚᱸᱰᱮ ᱤᱭᱟᱹ ᱠᱟᱜ ᱢᱮ ᱛᱟᱠᱚ, ᱮᱵᱥᱮᱱᱴ ᱠᱟᱜ ᱢᱮ, ᱤᱱᱠᱟᱹᱧ ᱠᱟᱱᱟ ᱠᱚ᱾ ᱟᱨ ᱚᱠᱚᱭ ᱢᱤᱛᱟᱹᱧ ᱠᱟᱱᱟ, ᱦᱮᱸ? ᱟᱯᱮ ᱟᱯᱨᱮᱱᱴᱤᱥ ᱵᱟᱞᱟ ᱪᱮ ᱥᱴᱟᱯ? ᱵᱟᱝᱟ, ᱡᱟᱦᱟᱸᱭ ᱱᱟᱦᱟᱜ ᱪᱤᱞᱤ ᱞᱟᱹᱭ ᱟᱢᱟ, ᱤᱧ ᱩᱱᱟᱹᱜ ᱢᱟ ᱵᱟᱹᱧ ᱵᱟᱰᱟᱭ ᱟᱠᱟᱫ ᱚᱠᱚᱭ ᱱᱟᱦᱟᱜ, ᱛᱚ ᱚᱯᱷᱤᱥᱚᱨ ᱤᱭᱟᱹ ᱜᱮ ᱱᱟᱦᱟᱜ, ᱡᱟᱦᱟᱸᱭ, ᱟᱪᱪᱷᱟ, ᱟᱪᱪᱷᱟ᱾ ᱦᱚᱸ, ᱚᱱᱟ ᱤᱭᱟᱹ ᱱᱟᱦᱟᱜ ᱮ ᱧᱮᱞᱟᱭ, ᱢᱟᱱᱮ ᱚᱸᱰᱮᱱᱤᱡ ᱢᱟᱨᱟᱝ ᱦᱚᱲ ᱯᱟᱞᱮᱱ᱾ ᱦᱳᱭ, ᱢᱟᱱᱮ ᱥᱤᱯᱴ ᱤᱭᱟᱹ ᱱᱟᱦᱟᱜ ᱟᱴᱮᱱᱰᱮᱱᱥ ᱮᱢ ᱧᱮᱞᱟ, ᱯᱨᱮᱡᱮᱱᱴ ᱮᱵᱥᱮᱱᱴ, ᱦᱮᱸ, ᱚᱠᱚᱭ ᱳᱵᱷᱟᱨ ᱴᱟᱭᱤᱢ ᱮᱜᱼᱟᱭ, ᱦᱳᱭ᱾ ᱟᱨ ᱚᱠᱚᱭ ᱚᱠᱟ ᱥᱤᱯᱴ ᱮ ᱰᱤᱭᱩᱴᱤᱭᱮᱜᱼᱟ᱾ ᱰᱤᱭᱩᱴᱤ, ᱦᱳᱭ᱾ ᱟᱨ ᱵᱟᱠᱷᱟᱱ ᱚᱠᱚᱭ ᱠᱚ ᱱᱚᱝᱠᱟ ᱯᱨᱮᱡᱮᱱᱴ ᱟᱴᱮᱱᱰᱮᱱᱥ ᱠᱚ ᱯᱚᱠᱟᱣ ᱦᱚᱴᱚ ᱠᱟᱜ ᱠᱟᱱᱟ ᱟᱨ ᱠᱚ ᱚᱰᱚᱠᱚᱜᱼᱟ᱾ ᱚᱰᱚᱠ ᱢᱟ ᱵᱟᱠᱚ ᱫᱟᱲᱮᱭᱟᱜᱼᱟ ᱠᱚ, ᱦᱟᱸᱰᱮ ᱜᱮᱴ ᱨᱮ ᱵᱟᱠᱚ ᱚᱰᱚᱠ ᱦᱚᱪᱚᱣᱟᱜ ᱠᱟᱱᱟ᱾ ᱚᱱᱠᱟ ᱫᱟᱠᱟ ᱡᱚᱢ ᱵᱟᱠᱚ ᱦᱮᱡ ᱦᱚᱪᱚᱣᱟᱜ ᱠᱟᱱ ᱛᱟᱦᱮᱸᱫ᱾ ᱤᱧ ᱢᱤᱫ ᱫᱤᱱᱤᱧ ᱦᱮᱡ ᱵᱤᱰᱟᱹᱜ ᱠᱟᱱ ᱛᱟᱦᱮᱸᱫ, ᱢᱤᱛᱟᱹᱧ ᱠᱟᱱᱟ ᱠᱚ, "ᱵᱷᱤᱛᱤᱨ ᱨᱮᱛᱚ ᱠᱮᱱᱴᱤᱱ ᱢᱮᱱᱟᱜᱼᱟ, ᱟᱨ ᱪᱮᱫ ᱞᱟᱹᱜᱤᱫ ᱮᱢ ᱪᱟᱞᱟᱜ ᱠᱟᱱᱟ?" ᱠᱚ ᱚᱱᱠᱟᱧ ᱠᱟᱱᱟ᱾ ᱟᱫᱚᱧ ᱢᱮᱛᱟ ᱠᱚ ᱠᱟᱱᱟ, "ᱤᱧ ᱵᱤᱰᱟᱹᱣᱮᱫ ᱟᱹᱧ ᱡᱮ ᱴᱟᱭᱤᱢ ᱛᱤᱱᱟᱹᱜ ᱦᱩᱭᱩᱜ ᱠᱟᱱᱟ ᱪᱮ ᱵᱟᱝ ᱜᱮ ᱦᱤᱡᱩᱜ ᱥᱮᱱᱚᱜ ᱨᱮ᱾ ᱫᱤᱱ ᱢᱟ ᱫᱟᱠᱟ ᱦᱚᱸ ᱵᱟᱢ ᱤᱫᱤ ᱫᱟᱲᱮᱭᱟᱜᱼᱟ ᱪᱮ, ᱟᱨ ᱠᱮᱱᱴᱤᱱ ᱨᱮᱦᱚᱸ ᱛᱤᱱᱟᱹᱜ ᱫᱤᱱ ᱫᱚᱢ ᱡᱚᱢᱟ? 50 ᱴᱟᱠᱟ ᱠᱟᱛᱮᱫ ᱯᱟᱲᱟᱜ ᱠᱟᱱᱟ ᱢᱤᱫ ᱫᱤᱱᱟᱜ ᱢᱤᱞ᱾" ᱟᱯᱮ ᱴᱷᱮᱱ, ᱟᱯᱮᱭᱟᱜ ᱢᱟᱨᱠᱮᱴᱤᱝ ᱫᱚ ᱱᱚᱰᱮ ᱫᱚ ᱥᱴᱮᱴ ᱚᱯᱷᱤᱥ ᱵᱟᱞᱟ ᱠᱚ ᱧᱮᱞᱮᱜᱼᱟ᱾ ᱢᱟᱨᱠᱮᱴᱤᱝ ᱟᱜ ᱦᱮᱰ ᱚᱯᱷᱤᱥ ᱦᱩᱭᱩᱜ ᱠᱟᱱᱟ ᱵᱷᱩᱵᱽᱱᱮᱥᱚᱨ ᱨᱮ ᱢᱮᱱᱟᱜᱼᱟ᱾ ᱟᱪᱪᱷᱟ᱾ ᱮᱱᱠᱷᱟᱱ ᱚᱱᱟ ᱦᱤᱥᱟᱹᱵ ᱛᱮ ᱟᱯᱮᱭᱟᱜ ᱩᱱᱟᱹᱜ ᱡᱟᱦᱟᱸ ᱤᱭᱩᱱᱤᱭᱚᱱ ᱢᱮᱱᱟᱜ ᱠᱚᱣᱟ ᱢᱟᱨᱠᱮᱴᱤᱝ ᱵᱟᱞᱟ, ᱩᱱᱟᱹᱜ ᱥᱴᱨᱚᱝ ᱵᱟᱹᱱᱩᱜ ᱠᱚᱣᱟ᱾ ᱟᱨ ᱱᱚᱜᱼᱚ ᱱᱚᱝᱠᱟ ᱛᱟᱵᱚᱱ ᱠᱟᱛᱷᱟ᱾ ᱟᱯᱨᱮᱱᱴᱤᱥ ᱨᱮᱱᱟᱜ ᱡᱚᱭᱮᱱ ᱟᱠᱟᱫ, ᱚᱱᱟ ᱦᱤᱥᱟᱹᱵ ᱛᱮ ᱴᱟᱭᱤᱢ ᱵᱟᱭ ᱠᱩᱲᱟᱹᱜ ᱠᱟᱱᱟ ᱵᱷᱤᱰᱤᱭᱳ ᱵᱮᱱᱟᱣ ᱞᱟᱹᱜᱤᱫ᱾ ᱛᱚ ᱟᱨ ᱟᱹᱜᱩᱭ ᱜᱮᱭᱟ ᱱᱟᱦᱟᱜ ᱞᱤᱧ ᱟᱯᱮ ᱠᱚ ᱞᱟᱹᱜᱤᱫ ᱛᱮ, ᱟᱨ ᱚᱠᱟ ᱴᱟᱭᱤᱢ ᱛᱟᱞᱟᱨᱮ ᱠᱚ ᱛᱟᱞᱟ ᱨᱮᱱᱟᱜ ᱵᱷᱤᱰᱤᱭᱳ ᱱᱚᱝᱠᱟ ᱜᱮ ᱦᱮᱡ ᱵᱟᱲᱟᱜᱼᱟ᱾ ᱟᱯᱮ ᱠᱚᱣᱟᱜ ᱥᱟᱯᱳᱨᱴ ᱱᱚᱝᱠᱟ ᱜᱮ ᱛᱚᱸᱜᱮ ᱠᱚᱜ ᱢᱟ ᱛᱟᱵᱚᱱ᱾ ᱟᱨ ᱟᱵᱚᱣᱟᱜ ᱪᱮᱱᱮᱞ ᱠᱟᱱᱟ, ᱟᱨ ᱪᱮᱫ ᱤᱧ ᱢᱮᱱᱟ, ᱱᱚᱜᱼᱚ ᱱᱚᱝᱠᱟ ᱫᱷᱟᱨᱟ ᱜᱮ ᱛᱮᱦᱮᱧᱟᱜ ᱵᱷᱤᱰᱤᱭᱳ ᱫᱚ ᱛᱟᱵᱚᱱ᱾ ᱱᱚᱰᱮ ᱜᱮ ᱱᱟᱦᱟᱜ ᱞᱤᱧ ᱛᱷᱩᱠᱩᱢ ᱫᱚᱦᱚᱭᱮᱫᱼᱟ, ᱵᱷᱤᱰᱤᱭᱳ ᱟᱹᱰᱤ ᱡᱤᱞᱤᱧᱚᱜ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾